ᱨᱮᱸᱜᱮᱡ ᱦᱚᱲ ᱴᱷᱮᱡ ᱨᱮᱸᱜᱮᱡ ᱨᱮᱱᱟᱜ ᱞᱚᱠᱠᱷᱚᱱ ᱢᱮᱱᱟᱜᱼᱟ, ᱵᱷᱤᱠᱟᱨᱤ ᱴᱷᱮᱡ ᱵᱷᱤᱠᱟᱨᱤᱭᱟᱜ ᱱᱚᱢᱩᱱᱟ᱾ ᱨᱮᱸᱜᱮᱡ ᱦᱚᱲ ᱴᱷᱮᱡ ᱵᱟᱝ ᱵᱷᱤᱠᱟᱨᱤᱭᱟᱜ ᱱᱚᱢᱩᱱᱟ ᱢᱮᱱᱟᱜᱼᱟ, ᱵᱟᱴ ᱵᱷᱤᱠᱟᱨᱤ ᱴᱷᱮᱡ ᱠᱤᱥᱟᱹᱬ ᱦᱚᱲᱟᱜ ᱱᱚᱢᱩᱱᱟ᱾ ᱦᱮᱞᱳ ᱯᱷᱨᱮᱱᱰ, ᱤᱧ ᱥᱚᱯᱚᱱ ᱥᱚᱨᱮᱱ, santalientrepreneur.com ᱨᱮ ᱟᱯᱮ ᱡᱚᱛᱚ ᱦᱚᱲ ᱥᱣᱟᱜᱚᱛ ᱤᱧ ᱮᱢᱟᱯᱮ ᱠᱟᱱᱟ᱾ ᱦᱮᱸ ᱯᱷᱨᱮᱱᱰ, ᱟᱸᱡᱚᱢ ᱨᱮ ᱱᱤᱭᱟᱹ ᱠᱟᱛᱷᱟ ᱟᱹᱰᱤ ᱚᱵᱟᱠ ᱜᱮ ᱟᱹᱭᱠᱟᱹᱜ ᱠᱟᱱ ᱨᱮᱦᱚᱸ, ᱱᱤᱭᱟᱹ ᱜᱮ ᱨᱤᱭᱮᱞ ᱠᱟᱱᱟ, ᱱᱤᱭᱟᱹ ᱜᱮ ᱦᱟᱹᱠᱤᱠᱟᱛ ᱠᱟᱱᱟ᱾ ᱯᱷᱨᱮᱱᱰ, ᱢᱤᱫᱴᱮᱡ ᱨᱮᱸᱜᱮᱡ ᱦᱚᱲ ᱟᱨ ᱢᱤᱫᱴᱮᱡ ᱵᱷᱤᱠᱟᱨᱤ ᱴᱷᱮᱡ ᱢᱤᱫᱴᱮᱡ ᱡᱮ ᱚᱱᱛᱚᱨ ᱢᱮᱱᱟᱜᱼᱟ, ᱚᱱᱟ ᱚᱱᱛᱚᱨ ᱠᱤ ᱟᱢᱮᱢ ᱵᱟᱲᱟᱭ ᱜᱮᱭᱟ? ᱵᱟᱝ ᱛᱷᱚ᱾ ᱢᱤᱫᱴᱮᱱ ᱨᱮᱸᱜᱮᱡ ᱦᱚᱲ ᱟᱨ ᱢᱤᱫᱴᱮᱡ ᱵᱷᱤᱠᱟᱨᱤ ᱴᱷᱮᱡ ᱡᱮ ᱚᱱᱛᱚᱨ ᱢᱮᱱᱟᱜᱼᱟ, ᱚᱱᱟ ᱢᱤᱫᱴᱮᱱ ᱟᱹᱰᱤ ᱠᱟᱹᱴᱤᱡ ᱥᱟ ᱢᱤᱫᱴᱮᱱ ᱡᱤᱱᱤᱥ, ᱡᱟᱦᱟᱸ ᱨᱮᱱᱟᱜ ᱰᱤᱯᱷᱟᱨᱮᱱᱥ ᱵᱚᱱ ᱧᱮᱞ ᱞᱮᱠᱷᱟᱡ ᱡᱮ ᱟᱠᱟᱥ ᱯᱟᱛᱟᱞ ᱯᱟᱨᱛᱷᱚᱠᱠᱚ ᱢᱮᱱᱟᱜᱼᱟ᱾ ᱦᱮᱸ ᱯᱷᱨᱮᱱᱰ, ᱱᱚᱜᱼᱚᱭ ᱡᱮ ᱢᱤᱫᱴᱮᱡ ᱡᱤᱱᱤᱥ ᱠᱟᱹᱴᱤᱡ ᱯᱟᱲᱟ ᱚᱱᱛᱚᱨ ᱢᱮᱱᱟᱜᱼᱟ, ᱱᱤᱭᱟᱹ ᱚᱱᱛᱚᱨ ᱫᱚ ᱦᱩᱭᱩᱜ ᱠᱟᱱᱟ ᱢᱤᱫᱴᱮᱱ ᱥᱳᱪ ᱨᱮᱱᱟᱜ ᱚᱱᱛᱚᱨ, ᱢᱤᱫᱴᱮᱱ ᱪᱤᱱᱛᱟᱹ ᱵᱷᱟᱵᱽᱱᱟ ᱨᱮᱱᱟᱜ ᱚᱱᱛᱚᱨ, ᱢᱤᱫᱴᱮᱱ ᱵᱤᱪᱟᱹᱨ ᱨᱮᱱᱟᱜ ᱵᱷᱟᱵᱽᱱᱟ, ᱡᱟᱦᱟᱸ ᱫᱚ ᱢᱤᱫᱴᱮᱱ ᱵᱷᱤᱠᱟᱨᱤᱭᱟᱜ ᱪᱤᱱᱛᱟᱹ ᱵᱷᱟᱵᱽᱱᱟ ᱢᱤᱫᱴᱮᱱ ᱨᱮᱸᱜᱮᱡ ᱦᱚᱲ ᱥᱟᱛᱮᱜ ᱫᱚ ᱵᱟᱝ, ᱢᱤᱫᱴᱮᱱ ᱟᱢᱤᱨ ᱭᱟᱱᱤ ᱠᱤᱥᱟᱹᱬ ᱦᱚᱲ ᱥᱟᱛᱮᱜ ᱢᱤᱞᱟᱹᱜᱼᱟ᱾ ᱢᱤᱫᱴᱮᱱ ᱨᱮᱸᱜᱮᱡ ᱦᱚᱲ ᱡᱟᱹᱥᱛᱤ ᱥᱮ ᱡᱟᱹᱥᱛᱤ ᱪᱮᱫ ᱮ ᱪᱤᱱᱛᱟᱹ ᱫᱟᱲᱮᱭᱟᱜᱼᱟ? ᱢᱤᱫᱴᱮᱱ ᱨᱮᱸᱜᱮᱡ ᱦᱚᱲᱮ ᱪᱤᱱᱛᱟᱹᱜᱼᱟ ᱡᱮ ᱤᱧ ᱴᱷᱮᱡ ᱡᱟ ᱡᱚᱢ ᱧᱩ ᱨᱮᱱᱟᱜ ᱢᱮᱱᱟᱜ ᱠᱟᱫᱟ, ᱱᱤᱭᱟᱹ ᱛᱮᱜᱮ ᱠᱟᱹᱢᱤ ᱪᱟᱞᱟᱣ ᱦᱩᱭᱩᱜ ᱛᱤᱧᱟᱹ᱾ ᱵᱟᱴ ᱡᱩᱫᱤ ᱠᱷᱚᱨᱪᱟ ᱨᱮᱱᱟᱜ ᱠᱟᱛᱷᱟ ᱵᱚᱱ ᱪᱤᱱᱛᱟᱹᱜᱼᱟ, ᱛᱟᱦᱚᱞᱮ ᱢᱤᱫᱴᱮᱱ ᱨᱮᱸᱜᱮᱡ ᱦᱚᱲ ᱡᱟᱭ ᱤᱱᱠᱟᱢᱟ, ᱚᱱᱟ ᱠᱷᱚᱡ ᱟᱹᱰᱤ ᱜᱮ ᱡᱟᱹᱥᱛᱤ ᱠᱷᱚᱨᱪᱟᱭᱟ᱾ ᱟᱢ ᱧᱮᱞ ᱢᱮ, ᱢᱤᱫᱴᱮᱱ ᱨᱮᱸᱜᱮᱡ ᱦᱚᱲᱟᱜ ᱤᱱᱠᱟᱢ ᱫᱤᱱ ᱨᱮ ᱛᱤᱱᱟᱹᱜ ᱦᱩᱭ ᱫᱟᱲᱮᱭᱟᱜᱼᱟ? ᱞᱟᱜᱽᱵᱷᱟᱜᱽ 200 ᱥᱮ 250 ᱨᱩᱯᱤᱭᱟ᱾ ᱵᱟᱴ ᱩᱱᱤ ᱠᱷᱚᱨᱪᱟᱭᱟ ᱞᱟᱜᱽᱵᱷᱟᱜᱽ 250 ᱥᱮ 300 ᱴᱟᱠᱟ᱾ ᱵᱟᱴ ᱟᱢᱮᱢ ᱪᱤᱱᱛᱟᱹᱜᱼᱟ ᱡᱮ ᱱᱤᱭᱟᱹ ᱫᱚ ᱪᱤᱠᱟᱹᱛᱮ ᱦᱩᱭ ᱫᱟᱲᱮᱭᱟᱜᱼᱟ? ᱵᱟᱴ ᱯᱷᱨᱮᱱᱰ, ᱱᱤᱭᱟᱹ ᱜᱮ ᱥᱟᱹᱨᱤ ᱠᱟᱱᱟ᱾ ᱟᱢ ᱠᱟᱞᱠᱩᱞᱮᱥᱚᱱ ᱠᱟᱛᱮ ᱧᱮᱞ ᱢᱮ, ᱢᱤᱫᱴᱮᱱ ᱨᱮᱸᱜᱮᱡ ᱦᱚᱲ ᱢᱟᱹᱦᱱᱟᱹ ᱨᱮ ᱡᱟᱦᱟᱸ ᱛᱤᱱᱟᱹᱜ ᱜᱮ ᱠᱟᱢᱟᱣᱟ, ᱩᱱᱤ 6 ᱥᱮ 7 ᱦᱟᱡᱟᱨ ᱴᱟᱠᱟ ᱜᱮ ᱠᱟᱢᱟᱣ ᱦᱚᱪᱚ ᱜᱮ, ᱟᱢ ᱢᱟᱹᱦᱱᱟᱹ ᱨᱮᱱᱟᱜ ᱢᱩᱪᱟᱹᱫ ᱨᱮ ᱠᱮᱞᱠᱩᱞᱮᱥᱚᱱ ᱠᱟᱛᱮ ᱧᱮᱞ ᱢᱮ ᱡᱮ ᱛᱤᱱᱟᱹᱜ ᱜᱟᱱ ᱴᱟᱠᱟᱭ ᱵᱟᱧᱪᱟᱣ ᱫᱟᱲᱮ ᱟᱠᱟᱫᱟ᱾ ᱟᱫᱚ ᱠᱤ ᱠᱤᱪᱷᱩ ᱴᱟᱠᱟᱭ ᱵᱟᱧᱪᱟᱣ ᱫᱟᱲᱮ ᱟᱠᱟᱫᱟ? ᱟᱭᱟᱜ ᱵᱮᱝᱠ ᱮᱠᱟᱣᱩᱱᱴ ᱨᱮ ᱥᱮᱵᱷ ᱫᱟᱲᱮ ᱟᱠᱟᱫᱟ? ᱟᱢ ᱠᱮᱞᱠᱩᱞᱮᱥᱚᱱ ᱠᱟᱛᱮ ᱧᱮᱞ ᱢᱮ᱾ ᱡᱩᱫᱤᱧ ᱥᱟᱵᱟ, ᱢᱤᱫᱴᱮᱡ ᱨᱮᱸᱜᱮᱡ ᱦᱚᱲ ᱢᱟᱹᱦᱱᱟᱹ ᱨᱮ ᱡᱟᱹᱥᱛᱤ ᱵᱟᱝ ᱨᱮᱦᱚᱸ 3000 ᱴᱟᱠᱟᱭ ᱵᱟᱧᱪᱟᱣ ᱮᱫᱟ, ᱟᱡ ᱮᱠᱟᱣᱩᱱᱴ ᱨᱮ ᱥᱮᱵᱷ ᱮᱫᱟ᱾ ᱛᱟᱦᱚᱞᱮ ᱢᱤᱫ ᱥᱟᱞ ᱨᱮ ᱩᱱᱤ ᱦᱩᱭᱩᱜ ᱠᱟᱱᱟ 36,000 ᱴᱟᱠᱟ᱾ ᱡᱩᱫᱤ ᱢᱤᱫᱴᱮᱡ ᱨᱮᱸᱜᱮᱡ ᱦᱚᱲ ᱢᱤᱱᱤᱢᱟᱢ 5 ᱥᱟᱞ ᱜᱮ ᱠᱟᱹᱢᱤᱭᱟ, ᱢᱤᱱᱤᱢᱟᱢ 5 ᱥᱟᱞ ᱜᱮ ᱠᱟᱹᱢᱤᱭᱟ, ᱛᱟᱦᱚᱞᱮ ᱩᱱᱤᱭᱟᱜ ᱮᱠᱟᱣᱩᱱᱴ ᱨᱮ ᱥᱮᱵᱷ ᱦᱩᱭᱩᱜ ᱫᱚᱨᱠᱟᱨ ᱠᱟᱱᱟ 1,80,000 ᱴᱟᱠᱟ᱾ ᱵᱟᱴ ᱟᱢ ᱧᱮᱞ ᱢᱮ, ᱢᱤᱫᱴᱮᱡ ᱨᱮᱸᱜᱮᱡ ᱦᱚᱲᱟᱜ ᱮᱠᱟᱣᱩᱱᱴ ᱠᱮᱞᱠᱩᱞᱮᱥᱚᱱ ᱠᱟᱛᱮ ᱧᱮᱞ ᱢᱮ, ᱨᱤᱥᱟᱨᱪ ᱠᱟᱛᱮ ᱧᱮᱞ ᱢᱮ, ᱢᱤᱫᱴᱮᱡ ᱨᱮᱸᱜᱮᱡ ᱦᱚᱲᱟᱜ ᱮᱠᱟᱣᱩᱱᱴ ᱨᱮ 5 ᱥᱟᱞ ᱨᱮ ᱪᱮᱫ 1,80,000 ᱴᱟᱠᱟ ᱢᱮᱱᱟᱜ ᱠᱟᱫᱟ? ᱛᱟᱦᱚᱞᱮ ᱜᱮᱢ ᱵᱩᱡᱷᱟᱹᱣ ᱧᱟᱢᱟ ᱡᱮ ᱩᱱᱤ ᱦᱚᱲ ᱟᱭᱟᱜ ᱤᱱᱠᱟᱢ ᱛᱩᱞᱚᱱᱟ ᱛᱮ ᱡᱟᱹᱥᱛᱤ ᱜᱮ ᱠᱷᱚᱨᱪᱟᱭᱮᱫᱟ ᱥᱮ ᱴᱟᱠᱟᱭ ᱥᱮᱵᱷ ᱫᱟᱲᱮᱭᱟᱜ ᱠᱟᱱᱟ᱾ ᱵᱟᱴ ᱢᱤᱫᱴᱮᱡ ᱵᱷᱤᱠᱟᱨᱤ ᱧᱮᱞᱮ ᱢᱮ, ᱢᱤᱫᱴᱮᱡ ᱠᱤᱥᱟᱹᱬ ᱦᱚᱲ ᱧᱮᱞᱮ ᱢᱮ, ᱢᱤᱫᱴᱮᱡ ᱦᱤᱥᱟᱹᱵ ᱠᱟᱛᱮ ᱠᱷᱚᱨᱪᱟᱭᱮᱫᱟ, ᱢᱤᱫᱴᱮᱡ ᱯᱟᱨᱥᱮᱱᱴᱮᱡᱽ ᱨᱮᱱᱟᱜ ᱦᱤᱥᱟᱹᱵ ᱠᱟᱛᱮ ᱠᱷᱚᱨᱪᱟᱭᱮᱫᱟ᱾ ᱡᱩᱫᱤᱧ ᱥᱟᱵᱟ, ᱛᱟᱦᱚᱞᱮ ᱞᱟᱜᱽ ᱵᱷᱟᱜᱽ 20% ᱦᱚᱸᱭ ᱠᱷᱚᱨᱪᱟᱭᱮᱫᱟ ᱥᱮ ᱵᱟᱝ? ᱦᱮᱸ ᱯᱷᱨᱮᱱᱰ, ᱢᱤᱫᱴᱮᱡ ᱨᱮᱸᱜᱮᱡ ᱦᱚᱲᱟᱜ ᱟᱨ ᱢᱤᱫᱴᱮᱱ ᱵᱷᱤᱠᱟᱨᱤ ᱟᱨ ᱠᱤᱥᱟᱹᱬ ᱦᱚᱲᱟᱜ ᱰᱤᱯᱷᱟᱨᱮᱱᱥ ᱫᱚ ᱱᱚᱰᱮ ᱠᱟᱱ ᱜᱮᱭᱟ᱾ ᱚᱨᱛᱷᱟᱛ ᱠᱟᱹᱴᱤᱡ ᱯᱟᱨᱟ ᱡᱤᱱᱤᱥ, ᱡᱮᱴᱟ ᱦᱩᱭᱩᱜ ᱠᱟᱱᱟ ᱠᱷᱚᱨᱪᱟ ᱨᱮ᱾ ᱚᱨᱛᱷᱟᱛ ᱢᱤᱫᱴᱮᱡ ᱦᱚᱲ ᱞᱟᱭᱤᱯᱷ ᱨᱮ ᱛᱤᱱᱟᱹᱜ ᱮ ᱤᱱᱠᱟᱢ ᱠᱟᱫᱟ, ᱛᱤᱱᱟᱹᱜ ᱠᱟᱛᱮ ᱤᱱᱠᱟᱢ ᱫᱟ ᱢᱟᱹᱦᱱᱟᱹ, ᱚᱱᱟ ᱫᱚ ᱤᱢᱯᱚᱨᱴᱮᱱᱴ ᱫᱚ ᱵᱟᱝ ᱠᱟᱱᱟ᱾ ᱚᱨᱛᱷᱟᱛ ᱤᱢᱯᱚᱨᱴᱮᱱᱴ ᱫᱚ ᱱᱤᱭᱟᱹ ᱠᱟᱱ ᱜᱮᱭᱟ ᱯᱷᱨᱮᱱᱰ, ᱡᱮ ᱢᱤᱫᱴᱮᱱ ᱦᱚᱲ ᱞᱟᱭᱤᱯᱷ ᱨᱮ ᱛᱤᱱᱟᱹᱜ ᱴᱟᱠᱟᱭ ᱵᱟᱧᱪᱟᱣ ᱫᱟ, ᱛᱤᱱᱟᱹᱜ ᱴᱟᱠᱟᱭ ᱥᱮᱵᱷ ᱫᱟᱲᱮᱭᱟᱜ ᱠᱟᱱᱟ, ᱚᱱᱟ ᱦᱤᱥᱟᱹᱵ ᱛᱮᱜᱮ ᱩᱱᱤᱭᱟᱜ ᱟᱢᱤᱨᱚᱜ ᱨᱮᱱᱟᱜ ᱞᱚᱠᱠᱷᱚᱱ ᱦᱩᱭᱩᱜᱼᱟ᱾ ᱡᱩᱫᱤ ᱮᱠᱡᱟᱢᱯᱚᱞ ᱤᱧ ᱢᱮᱱᱟ, ᱡᱮ ᱢᱤᱫᱴᱮᱱ ᱦᱚᱲ, ᱢᱤᱫᱴᱮᱱ ᱨᱮᱸᱜᱮᱡ ᱦᱚᱲ ᱡᱩᱫᱤ ᱫᱤᱱ ᱨᱮ 200 ᱴᱟᱠᱟᱭ ᱠᱟᱢᱟᱣ ᱦᱚᱪᱚ ᱜᱮ, ᱵᱟᱴ ᱩᱱᱤᱭᱟᱜ ᱠᱷᱚᱨᱪᱟ ᱡᱩᱫᱤ 50 ᱴᱟᱠᱟ ᱦᱩᱭᱩᱜᱼᱟ, ᱛᱟᱦᱚᱞᱮ ᱥᱮᱵᱷ ᱨᱮ ᱛᱟᱦᱮᱱ ᱠᱟᱱ ᱛᱟᱭᱟ 150 ᱴᱟᱠᱟ᱾ ᱵᱟᱴ ᱢᱤᱫᱴᱮᱡ ᱟᱢᱤᱨ ᱦᱚᱲ ᱡᱩᱫᱤ ᱫᱤᱱ ᱨᱮ 10,000 ᱴᱟᱠᱟᱭ ᱠᱟᱢᱟᱣᱟ, ᱵᱟᱴ ᱩᱱᱤᱭᱟᱜ ᱠᱷᱚᱨᱪᱟ ᱡᱩᱫᱤ ᱦᱩᱭᱩᱜ ᱛᱟᱭᱟ 11,000 ᱴᱟᱠᱟ, ᱛᱟᱦᱚᱞᱮ ᱠᱤᱱᱛᱩ ᱩᱱᱤ ᱴᱷᱮᱡ ᱨᱮᱸᱜᱮᱡ ᱦᱚᱲᱟᱜ ᱞᱚᱠᱠᱷᱚᱱ ᱢᱮᱱᱟᱜ ᱠᱟᱫᱟ᱾ ᱛᱟᱨ ᱢᱟᱱᱮ ᱵᱩᱡᱷᱟᱹᱣ ᱢᱮ, ᱩᱱᱤ ᱠᱤᱱᱛᱩ ᱠᱤᱥᱟᱹᱬᱚᱜ ᱥᱮᱫ ᱫᱚ ᱵᱟᱝ, ᱨᱮᱸᱜᱮᱡ ᱦᱚᱲ ᱥᱮᱫ ᱮ ᱦᱤᱡᱩᱜᱼᱟ᱾ ᱚᱨᱛᱷᱟᱛ ᱟᱢ ᱛᱤᱱᱟᱹᱜ ᱴᱟᱠᱟᱢ ᱵᱟᱧᱪᱟᱣ ᱮᱫᱟ, ᱚᱱᱟᱜᱮ ᱟᱢᱟᱜ ᱟᱢᱤᱨ ᱨᱮᱱᱟᱜ ᱞᱚᱠᱠᱷᱚᱱ ᱫᱚ ᱠᱟᱱᱟ᱾ ᱦᱮᱸ ᱯᱷᱨᱮᱱᱰ᱾ ᱥᱳ ᱯᱷᱨᱮᱱᱰ, ᱤᱧᱟᱹᱜ ᱢᱮᱱ ᱨᱮᱱᱟᱜ ᱢᱚᱛᱞᱚᱵ ᱫᱚ ᱱᱤᱭᱟᱹ ᱫᱚ ᱵᱟᱝ ᱠᱟᱱᱟ ᱡᱮ ᱟᱢ ᱨᱮᱸᱜᱮᱡ ᱦᱚᱲ ᱞᱮᱠᱟ ᱵᱟᱧᱪᱟᱜ ᱢᱮ᱾ ᱚᱨᱛᱷᱟᱛ ᱤᱧᱟᱹᱜ ᱢᱮᱱ ᱨᱮᱱᱟᱜ ᱢᱚᱠᱥᱚᱫ ᱫᱚ ᱱᱤᱭᱟᱹ ᱠᱟᱱᱟ ᱡᱮ ᱟᱢ ᱢᱤᱫᱴᱮᱱ ᱵᱷᱤᱠᱟᱨᱤ ᱦᱚᱲ ᱞᱮᱠᱟ ᱪᱤᱱᱛᱟᱹᱜ ᱢᱮ, ᱢᱤᱫᱴᱮᱱ ᱟᱢᱤᱨ ᱦᱚᱲ ᱞᱮᱠᱟ ᱪᱤᱱᱛᱟᱹᱜ ᱢᱮ, ᱢᱤᱫᱴᱮᱱ ᱠᱤᱥᱟᱹᱬ ᱦᱚᱲ ᱞᱮᱠᱟ ᱪᱤᱱᱛᱟᱹᱜ ᱢᱮ᱾ ᱢᱤᱫᱴᱮᱱ ᱵᱷᱤᱠᱟᱨᱤ ᱡᱮᱢᱚᱱ ᱟᱭᱟᱜ ᱡᱚᱢ ᱧᱩ ᱵᱟᱫ ᱠᱟᱛᱮ ᱮᱴᱟᱜ ᱠᱤᱪᱷᱩ ᱡᱤᱱᱤᱥ ᱵᱟᱭ ᱥᱚᱠ ᱫᱟᱲᱮᱭᱟᱜᱼᱟ, ᱚᱨᱛᱷᱟᱛ ᱟᱭᱟᱜ ᱡᱟᱹᱨᱩᱨᱚᱛ ᱡᱮ ᱡᱤᱱᱤᱥ ᱠᱟᱱᱟ ᱚᱱᱟ ᱡᱤᱱᱤᱥ ᱠᱮ ᱵᱟᱨᱦᱮ ᱡᱮᱢᱚᱱ ᱵᱟᱭ ᱪᱤᱱᱛᱟᱹ ᱫᱟᱲᱮᱭᱟᱜᱼᱟ, ᱚᱱᱠᱟᱜᱮ ᱢᱤᱫᱴᱮᱱ ᱠᱤᱥᱟᱹᱬ ᱦᱚᱲ ᱦᱚᱸ ᱡᱟᱹᱨᱩᱨᱚᱛ ᱚᱠᱟ ᱡᱤᱱᱤᱥ ᱠᱟᱱᱟ ᱚᱱᱟ ᱪᱷᱟᱲᱟ ᱮᱴᱟᱜ ᱠᱤᱪᱷᱩ ᱡᱤᱱᱤᱥ ᱵᱟᱭ ᱠᱷᱚᱨᱪᱟᱭᱟ᱾ ᱵᱟᱴ ᱢᱤᱫᱴᱮᱱ ᱨᱮᱸᱜᱮᱡ ᱦᱚᱲᱟᱜ ᱠᱟᱛᱷᱟᱢ ᱪᱤᱱᱛᱟᱹᱜᱼᱟ, ᱟᱭᱟᱜ ᱡᱮ ᱤᱱᱠᱟᱢ ᱦᱩᱭᱩᱜ ᱛᱟᱭᱟ ᱚᱱᱟ ᱠᱷᱚᱱ ᱦᱟᱡᱟᱨ ᱡᱟᱹᱥᱛᱤ ᱥᱚᱠ ᱛᱟᱦᱮᱱ ᱛᱟᱭᱟ᱾ ᱚᱱᱟ ᱫᱚ ᱨᱮᱸᱜᱮᱡ ᱦᱚᱲ ᱴᱷᱮᱱ ᱜᱮ ᱜᱷᱚᱴᱱᱟ ᱜᱷᱚᱴᱟᱜᱼᱟ, ᱮᱠᱢᱟᱛᱨᱚ ᱠᱤᱥᱟᱹᱬ ᱦᱚᱲ ᱴᱷᱮᱱ ᱫᱚ ᱵᱟᱝ᱾ ᱥᱳ ᱯᱷᱨᱮᱱᱰ, ᱟᱢ ᱮᱢᱚᱱ ᱡᱤᱱᱤᱥ ᱠᱷᱚᱨᱪᱟᱭ ᱢᱮ, ᱮᱢᱚᱱ ᱡᱟᱭᱜᱟ ᱨᱮ ᱠᱷᱚᱨᱪᱟᱭ ᱢᱮ ᱡᱟᱦᱟᱸ ᱫᱚ ᱟᱢᱟᱜ ᱡᱟᱹᱨᱩᱨᱤ ᱡᱤᱱᱤᱥ ᱢᱮᱱᱟᱜ ᱠᱟᱫᱟ, ᱚᱸᱰᱮ ᱜᱮ ᱠᱷᱚᱨᱪᱟᱭ ᱢᱮ᱾ ᱡᱟᱹᱨᱩᱨᱤ ᱡᱤᱱᱤᱥ ᱵᱟᱫ ᱠᱟᱛᱮ ᱮᱴᱟᱜ ᱯᱷᱟᱞᱛᱩ ᱠᱳᱱᱳ ᱡᱤᱱᱤᱥ ᱨᱮ ᱟᱞᱚᱢ ᱠᱷᱚᱨᱪᱟᱭᱟ᱾ ᱟᱵᱚ ᱪᱮᱫ ᱵᱚᱱ ᱪᱮᱠᱟᱭᱮᱫᱟ? ᱟᱵᱚ ᱵᱚᱱ ᱪᱮᱠᱟᱭᱮᱫᱟ, ᱚᱠᱟᱨᱮ ᱦᱚᱭᱛᱳ ᱢᱤᱫ ᱡᱳᱲᱟ ᱡᱩᱛᱟᱹ ᱞᱟᱜᱟᱜᱼᱟ, ᱚᱸᱰᱮ ᱵᱚᱱ ᱠᱤᱨᱤᱧ ᱮᱫᱟ ᱛᱤᱱ ᱡᱳᱲᱟ ᱡᱩᱛᱟᱹ᱾ ᱚᱠᱟᱨᱮ ᱯᱮᱭᱟ ᱜᱟᱱ ᱯᱮᱱᱴ ᱞᱟᱜᱟᱜᱼᱟ, ᱯᱮᱭᱟ ᱜᱟᱱ ᱟᱝᱨᱚᱵ ᱞᱟᱜᱟᱜᱼᱟ, ᱚᱸᱰᱮ ᱵᱚᱱ ᱠᱤᱨᱤᱧ ᱠᱟᱜ ᱠᱟᱱᱟ ᱟᱴ ᱱᱚᱴᱤ 10ᱴᱤ ᱜᱟᱱ ᱠᱤᱪᱨᱤᱡ, ᱟᱝᱨᱚᱵ, ᱯᱮᱱᱴ᱾ ᱥᱳ ᱯᱷᱨᱮᱱᱰ, ᱱᱚᱝᱠᱟ ᱡᱩᱫᱤ ᱡᱟᱹᱥᱛᱤ ᱵᱚᱱ ᱮᱠᱥᱯᱮᱱᱟ, ᱚᱨᱛᱷᱟᱛ ᱚᱱᱟ ᱯᱷᱟᱞᱛᱩ ᱴᱟᱠᱟ ᱟᱵᱚ ᱯᱷᱟᱥᱟᱣ ᱨᱮᱜᱮ ᱛᱟᱦᱮᱱ ᱠᱟᱱ ᱛᱟᱵᱚᱱᱟ, ᱯᱷᱟᱞᱛᱩ ᱴᱟᱠᱟ ᱵᱮᱠᱟᱨ ᱱᱚᱥᱴᱚ ᱜᱤᱰᱤᱜ ᱠᱟᱱᱟ᱾ ᱥᱳ ᱯᱷᱨᱮᱱᱰ, ᱢᱤᱫᱴᱮᱱ ᱵᱷᱤᱠᱟᱨᱤ ᱞᱮᱠᱟ ᱪᱤᱱᱛᱟᱹᱜ ᱢᱮ, ᱢᱤᱫᱴᱮᱱ ᱟᱢᱤᱨ ᱦᱚᱲ ᱞᱮᱠᱟ ᱪᱤᱱᱛᱟᱹᱜ ᱢᱮ᱾ ᱚᱨᱛᱷᱟᱛ ᱟᱢ ᱠᱷᱚᱨᱪᱟ ᱠᱚᱢ ᱥᱮ ᱠᱚᱢ ᱤᱫᱤᱭ ᱢᱮ, ᱠᱷᱚᱨᱪᱟ ᱪᱮᱥᱴᱟᱭ ᱢᱮ, ᱛᱤᱱᱟᱹᱜ ᱮᱢ ᱠᱚᱢᱟ ᱩᱱᱟᱹᱜ ᱜᱮ ᱟᱢᱟᱜ ᱢᱚᱡᱽ ᱦᱩᱭᱩᱜᱼᱟ᱾ ᱚᱨᱛᱷᱟᱛ ᱪᱤᱱᱛᱟᱹᱜ ᱢᱮ, ᱥᱚᱵ ᱥᱚᱢᱚᱭ ᱪᱮᱥᱴᱟᱭ ᱢᱮ ᱡᱮ ᱠᱷᱚᱨᱪᱟ ᱪᱤᱠᱟᱹᱛᱤᱧ ᱠᱚᱢᱟ᱾ ᱚᱨᱛᱷᱟᱛ ᱟᱢ ᱡᱩᱫᱤ ᱠᱷᱚᱨᱪᱟᱢ ᱠᱚᱢ ᱤᱫᱤᱭᱟ, ᱛᱟᱦᱚᱞᱮᱢ ᱧᱮᱞᱟ ᱟᱢᱟᱜ ᱠᱤᱱᱛᱩ ᱥᱮᱵᱷᱤᱝᱥ ᱚᱴᱳᱢᱮᱴᱤᱠᱞᱤ ᱡᱟᱹᱥᱛᱤᱜ ᱠᱟᱱ ᱛᱟᱢᱟ᱾ ᱚᱨᱛᱷᱟᱛ ᱡᱚᱠᱷᱚᱱ ᱟᱢᱟᱜ ᱥᱮᱵᱷᱤᱝᱥ ᱚᱴᱳᱢᱮᱴᱤᱠ ᱡᱟᱹᱥᱛᱤᱜ ᱠᱟᱱ ᱛᱟᱢᱟ, ᱛᱚᱠᱷᱚᱱ ᱢᱤᱫᱴᱮᱱ ᱵᱩᱫᱽᱫᱷᱤᱢᱟᱱ ᱦᱚᱲ ᱞᱮᱠᱟ, ᱢᱤᱫᱴᱮᱱ ᱠᱤᱥᱟᱹᱬ ᱦᱚᱲ ᱞᱮᱠᱟ ᱢᱤᱫᱴᱮᱱ ᱵᱷᱟᱹᱜᱤ ᱡᱟᱭᱜᱟ ᱨᱮ ᱧᱮᱞ ᱴᱷᱤᱠ ᱠᱟᱛᱮ ᱤᱱᱵᱷᱮᱥᱴ ᱢᱮ᱾ ᱟᱨ ᱚᱱᱟ ᱤᱱᱵᱷᱮᱥᱴ ᱜᱮ ᱦᱩᱭᱩᱜ ᱠᱟᱱᱟ ᱞᱚᱠᱠᱷᱚᱱ, ᱚᱱᱟ ᱤᱱᱵᱷᱮᱥᱴ ᱜᱮ ᱦᱩᱭᱩᱜ ᱠᱟᱱᱟ ᱯᱷᱨᱮᱱᱰᱥ, ᱟᱢᱟᱜ ᱟᱢᱤᱨ ᱥᱮ ᱠᱤᱥᱟᱹᱬ ᱦᱩᱭᱩᱜ ᱨᱮᱱᱟᱜ ᱞᱚᱠᱠᱷᱚᱱ᱾ ᱦᱮᱸ ᱯᱷᱨᱮᱱᱰ᱾ ᱥᱳ ᱯᱷᱨᱮᱱᱰ, ᱟᱢ ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱢᱮ ᱮᱱᱰ ᱠᱚᱢᱮᱱᱴ ᱤᱢᱟᱹᱧ ᱢᱮ᱾ ᱟᱨ ᱡᱩᱫᱤ ᱢᱚᱡᱮᱢ ᱟᱹᱭᱠᱟᱹᱣ ᱠᱷᱟᱡ ᱛᱟᱦᱚᱞᱮ ᱚᱵᱚᱥᱥᱳᱭ ᱞᱟᱭᱤᱠ ᱢᱮ ᱟᱨ ᱚᱵᱚᱥᱥᱳᱭ ᱥᱟᱵᱥᱠᱨᱟᱭᱤᱵ ᱫᱚᱦᱚ ᱠᱟᱜ ᱢᱮ᱾